ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱜᱚᱲᱵᱮᱛᱟ 3 ᱱᱚᱢᱵᱚᱨ ᱥᱚᱢᱚᱥᱴᱤ ᱩᱱᱱᱚᱭᱚᱱ ᱟᱫᱷᱤᱠᱟᱨᱤᱠ ᱠᱟᱨᱡᱟᱞᱚᱭ ᱠᱚ ᱜᱷᱮᱨᱟᱣ ᱞᱮᱫᱟ ᱵᱩᱜᱽᱲᱤ ᱫᱤᱥᱚᱢ ᱢᱟᱜ ᱢᱚᱬᱮ ᱠᱚᱢᱤᱴᱤ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱚᱦᱮᱫ ᱠᱚ᱾ ᱪᱮᱫᱟᱜ ᱥᱮ 4 ᱡᱟᱱᱩᱣᱟᱨᱤ 2023 ᱥᱟᱹᱦᱤᱛ ᱦᱤᱞᱳᱜ ᱵᱞᱚᱠ ᱥᱚᱢᱚᱥᱴᱤ ᱩᱱᱱᱚᱭᱚᱱ ᱟᱫᱷᱤᱠᱟᱨᱤᱠ ᱵᱩᱜᱽᱲᱤ ᱫᱤᱥᱚᱢ ᱡᱟᱦᱮᱨ ᱛᱷᱟᱱ ᱛᱮ ᱢᱤᱫᱴᱟᱝ ᱱᱚᱞᱠᱩᱯ ᱥᱟᱶᱛᱮ ᱵᱟᱨᱭᱟ ᱦᱟᱭᱢᱟᱥᱴ ᱞᱟᱭᱤᱴ ᱮᱢ ᱨᱮᱱᱟᱜ ᱠᱟᱛᱷᱟ ᱠᱚ ᱞᱟᱹᱭ ᱞᱮᱫᱼᱟ, ᱢᱮᱱᱠᱷᱟᱱ ᱱᱤᱛ ᱫᱷᱟᱹᱵᱤᱡ ᱛᱮ ᱵᱟᱝ ᱠᱚ ᱮᱢ ᱟᱠᱟᱫᱟ᱾ ᱟᱨ ᱚᱱᱟ ᱠᱷᱟᱹᱛᱤᱨ ᱜᱮ ᱚᱱᱟ ᱜᱷᱮᱨᱟᱣ ᱠᱟᱹᱢᱤ ᱦᱚᱨᱟ ᱫᱚᱠᱚ ᱛᱚᱨᱟᱣ ᱠᱮᱫᱼᱟ᱾ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱤᱱᱟᱯᱩᱨ ᱡᱮᱞᱟ ᱨᱮᱱᱟᱜ ᱜᱚᱲᱵᱮᱛᱟ 3 ᱱᱟᱢᱵᱟᱨ ᱥᱚᱢᱚᱥᱴᱤ ᱩᱱᱱᱚᱭᱚᱱ ᱟᱫᱷᱤᱠᱟᱨᱤ ᱠᱟᱨᱡᱟᱞᱚᱭ ᱠᱚ ᱜᱷᱮᱨᱟᱣ ᱞᱮᱫᱼᱟ ᱵᱩᱜᱽᱲᱤ ᱫᱤᱥᱚᱢ ᱢᱟᱜ ᱢᱚᱬᱮ ᱠᱩᱢᱩᱴ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱ ᱥᱚᱦᱮᱫ ᱠᱚ᱾ ᱪᱮᱫᱟᱜ ᱥᱮ 4 ᱡᱟᱱᱩᱣᱟᱨᱤ 2023 ᱥᱟᱹᱦᱤᱛ ᱦᱤᱞᱳᱜ ᱵᱞᱚᱠ ᱥᱚᱢᱚᱥᱴᱤ ᱩᱱᱱᱚᱭᱚᱱ ᱟᱫᱷᱤᱠᱟᱨᱤ ᱨᱮᱱ ᱠᱟᱹᱢᱤᱭᱟᱹ ᱠᱚ ᱵᱩᱜᱽᱲᱤ ᱢᱩᱞᱩᱠ ᱫᱤᱥᱚᱢ ᱡᱟᱦᱮᱨ ᱜᱟᱲ ᱛᱮᱠᱚ ᱪᱟᱞᱟᱣ ᱞᱮᱱᱟ ᱟᱨ ᱚᱱᱟ ᱴᱷᱟᱶ ᱨᱮ ᱜᱚᱱᱚᱴᱷᱚᱱ ᱨᱤᱱ ᱥᱚᱦᱮᱫ ᱠᱚ ᱫᱟᱹᱵᱤ ᱞᱮᱫᱼᱟ ᱡᱟᱛᱮ ᱚᱱᱟ ᱵᱚᱸᱜᱟ ᱴᱷᱟᱶ ᱢᱩᱫᱽ ᱨᱮ ᱵᱟᱨᱭᱟ ᱞᱟᱭᱤᱴ ᱥᱟᱶᱛᱮ ᱢᱤᱫᱴᱟᱝ ᱱᱚᱞᱠᱩᱯ ᱨᱮᱱᱟᱜ ᱵᱚᱱᱫᱮᱡ ᱦᱩᱭᱩᱜ ᱢᱟ ᱢᱮᱱᱛᱮ᱾ ᱢᱮᱱᱠᱷᱟᱱ 3 ᱪᱟᱸᱫᱚ ᱠᱷᱚᱱ ᱡᱟᱹᱥᱛᱤ ᱦᱩᱭᱱᱟ, ᱮᱱᱛᱮ ᱨᱮᱦᱚᱸ ᱚᱱᱟ ᱴᱷᱟᱶ ᱨᱮ ᱪᱮᱫ ᱦᱚᱸ ᱱᱤᱛ ᱫᱷᱟᱹᱵᱤᱡ ᱵᱚᱱᱫᱮᱡ ᱵᱟᱝ ᱦᱩᱭ ᱟᱠᱟᱱᱟ᱾ ᱚᱱᱟ ᱠᱷᱟᱹᱛᱤᱨ ᱜᱮ ᱛᱮᱦᱮᱧ ᱱᱩᱠᱩ ᱜᱚᱱᱚᱴᱷᱚᱱ ᱠᱚᱣᱟᱜ ᱠᱩᱨᱩᱢᱩᱴᱩ ᱛᱮ ᱥᱚᱢᱚᱥᱴᱤ ᱩᱱᱱᱚᱭᱚᱱ ᱟᱫᱷᱤᱠᱟᱨᱤ ᱠᱟᱨᱡᱟᱞᱚᱭ ᱠᱚ ᱜᱷᱮᱨᱟᱣ ᱞᱮᱫᱼᱟ᱾ আমাদের কর্মসূচি মূলত আজকে আমাদের যে আদিবাসীদের ধর্মীয় রীতি অনুযায়ী যে জাহের স্থান রয়েছে, বুগড়ি দিসম জাহের স্থান, চন্দ্রকোনা রোডের কদমডিয়া রেলগেট সংলগ্ন জায়গায়, তো সেই জাহের থানে আমাদের ব্লকের আধিকারিক যিনি আমাদের বিডিও সাহেব আছেন, উনি গত 4ই জানুয়ারি উনি বলেছিলেন ওখানে একটা নলকূপ দেবেন, পানীয় নলকূপ এবং দুটো হাইমাস্ট লাইট। সেই অনুপাতে উনি ওনার প্রতিনিধিদের পাঠিয়ে সেই জায়গাটাকে চিহ্নিতকরণ করেন এবং সেই জায়গাতে উনি ব্যানার টাঙিয়ে দেন। তারই পরিপ্রেক্ষিতে উনি যখন ওনার কাজ এখনও শুরু হয়নি, তার জন্য আমরা মার্চের 3 তারিখ লিখিত আকারে জানিয়েছিলাম, তারপরেও দেখছি কোনো সুরাহা পায়নি। অনবরত চিঠি দেওয়ার পর আমাদের কর্মসূচি আজ 2রা এপ্রিল, 3রা এপ্রিল থেকে কর্মসূচিটা ছিল অনির্দিষ্টকালীন বিডিও অফিস ঘেরাও কর্মসূচি। সেই অনুপাতেই আজকে কিন্তু আমরা বিডিও অফিসের ঘেরাও কর্মসূচি গ্রহণ করেছি। ᱵᱟᱰᱟᱭ ᱠᱟᱱᱟ ᱵᱟᱝᱢᱟ ᱯᱚᱥᱪᱤᱢ ᱵᱚᱝᱜᱚ ᱥᱚᱨᱠᱟᱨ ᱟᱹᱫᱤᱵᱟᱹᱥᱤ ᱠᱚᱣᱟᱜ ᱩᱛᱱᱟᱹᱣ ᱧᱩᱛᱩᱢ ᱢᱮᱱᱫᱚ ᱢᱟᱹᱡᱷᱤ ᱛᱷᱟᱱ, ᱠᱟᱨᱟᱢ ᱛᱷᱟᱱ, ᱡᱟᱦᱮᱨ ᱛᱷᱟᱱ ᱩᱛᱱᱟᱹᱣ ᱧᱩᱛᱩᱢ ᱛᱮ ᱟᱭᱢᱟ ᱞᱮᱠᱟᱱ ᱠᱩᱢᱩᱴ ᱮ ᱛᱮᱭᱟᱨ ᱟᱠᱟᱫᱼᱟ᱾ ᱢᱮᱱᱠᱷᱟᱱ ᱚᱱᱟ ᱠᱩᱢᱩᱴ ᱠᱚᱫᱚ ᱵᱮᱱᱟᱣ ᱢᱚᱛᱚ ᱜᱮ ᱜᱚᱱᱚᱴᱷᱚᱱ ᱨᱤᱱ ᱟᱹᱜᱩᱣᱟᱱ ᱠᱚᱣᱟᱜ ᱢᱮᱱ᱾ ᱪᱮᱫᱟᱜ ᱥᱮ ᱱᱤᱛ ᱦᱟᱹᱵᱤᱡ ᱚᱱᱟ ᱠᱩᱢᱩᱴ ᱠᱚ ᱛᱮᱭᱟᱨ ᱠᱟᱛᱮ ᱟᱹᱫᱤᱵᱟᱹᱥᱤ ᱠᱚᱣᱟᱜ ᱩᱛᱱᱟᱹᱣ ᱧᱩᱛᱩᱢ ᱛᱮ ᱪᱮᱫ ᱦᱚᱸ ᱠᱟᱹᱢᱤ ᱦᱚᱨᱟ ᱵᱟᱝ ᱮᱛᱚᱦᱚᱵ ᱟᱠᱟᱱᱟ᱾ ᱚᱱᱟ ᱠᱷᱟᱹᱛᱤᱨ ᱜᱮ ᱱᱩᱠᱩ ᱜᱚᱱᱚᱴᱷᱚᱱ ᱠᱚᱣᱟᱜ ᱠᱩᱨᱩᱢᱩᱴᱩ ᱛᱮ ᱛᱮᱦᱮᱧ ᱱᱚᱣᱟ ᱥᱚᱢᱚᱥᱴᱤ ᱩᱱᱱᱚᱭᱚᱱ ᱟᱫᱷᱤᱠᱟᱨᱤ ᱠᱟᱨᱡᱟᱞᱚᱭ ᱜᱷᱮᱨᱟᱣ ᱛᱮᱠᱚ ᱵᱚᱲᱦᱮ ᱟᱠᱟᱱᱟ᱾ ᱵᱟᱰᱟᱭ ᱠᱟᱱᱟ ᱵᱟᱝᱢᱟ ᱱᱚᱝᱠᱟ ᱞᱮᱠᱟᱱ ᱟᱱᱟᱴ ᱮᱴᱠᱮᱴᱚᱬᱮ ᱠᱚ ᱡᱟᱦᱟᱸ ᱛᱤᱱᱟᱹᱜ ᱵᱷᱳᱨ ᱥᱚᱨᱠᱟᱨ ᱵᱟᱭ ᱥᱩᱫᱷᱟᱹᱨᱟ, ᱩᱱᱟᱹᱜ ᱵᱷᱳᱨ ᱱᱚᱝᱠᱟ ᱞᱮᱠᱟᱱ ᱦᱩᱞᱥᱟᱹᱭ ᱥᱟᱶ ᱥᱟᱶᱛᱮ ᱜᱷᱮᱨᱟᱣ ᱠᱟᱹᱢᱤ ᱦᱚᱨᱟ ᱫᱚ ᱞᱮᱛᱟᱲ ᱜᱮᱠᱚ ᱫᱚᱦᱚᱭᱟ ᱢᱮᱱᱛᱮ᱾ ᱯᱚᱥᱪᱤᱢ ᱢᱮᱫᱤᱱᱟᱯᱩᱨ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ ᱳᱰᱤᱥᱟ ᱯᱚᱱᱚᱛ ᱵᱟᱞᱮᱥᱚᱨ ᱦᱚᱱᱚᱛ ᱨᱮᱭᱟᱜ ᱵᱟᱞᱮᱥᱚᱨ ᱪᱟᱱᱫᱤᱯᱩᱨ ᱴᱚᱴᱷᱟ ᱨᱮ ᱢᱤᱫ ᱮᱴᱟᱜ ᱜᱟᱛᱟᱠ ᱨᱮᱱ ᱦᱚᱲ ᱥᱟᱱᱛᱟᱲ ᱴᱚᱞᱟ ᱨᱮ ᱟᱹᱛᱩ ᱢᱮᱥᱟᱞ ᱟᱠᱟᱱ ᱛᱟᱦᱮᱱᱮ ᱟᱨ ᱩᱱᱤ ᱦᱚᱲ ᱫᱚ 25 ᱥᱮᱨᱢᱟ ᱠᱷᱚᱱ ᱚᱱᱟ ᱴᱷᱟᱶ ᱨᱮ ᱢᱮᱱᱟᱭ ᱟᱠᱟᱫᱮᱭᱟ᱾ ᱟᱨ ᱩᱱᱤ ᱪᱷᱟᱹᱛᱤᱠ ᱦᱚᱲ ᱫᱚ ᱱᱟᱯᱟᱭ ᱛᱮ ᱚᱲᱟᱜ ᱫᱩᱣᱟᱹᱨ ᱠᱟᱛᱮ ᱚᱸᱰᱮᱭ ᱜᱤᱨᱟᱹᱵᱟᱹᱥᱤᱜ ᱠᱟᱱᱟ᱾ ᱟᱨ ᱱᱤᱛᱚᱜ ᱫᱚ ᱩᱱᱤ ᱪᱷᱟᱹᱛᱤᱠ ᱦᱚᱲ ᱚᱱᱟ ᱴᱷᱟᱶ ᱠᱷᱚᱱ ᱥᱟᱦᱟᱭᱮ ᱞᱟᱹᱜᱤᱫ ᱛᱮ 25 ᱜᱚᱴᱟᱝ ᱢᱟᱹᱡᱷᱤ ᱨᱮᱱ ᱦᱚᱲ ᱠᱚ ᱠᱩᱨᱩᱢᱩᱴᱩ ᱟᱠᱟᱫᱟ ᱥᱮ ᱠᱩᱨᱩᱢᱩᱴᱩ ᱨᱮᱠᱚ ᱪᱷᱩᱴᱟᱹᱣ ᱟᱠᱟᱱᱟ᱾ ᱟᱨ ᱚᱱᱟ ᱛᱮᱜᱮ ᱢᱤᱫ ᱜᱟᱞᱢᱟᱨᱟᱣ ᱛᱟᱞᱟᱛᱮ ᱡᱟᱭᱜᱟ ᱵᱟᱧᱪᱟᱣ ᱨᱮᱭᱟᱜ ᱠᱚ ᱠᱩᱨᱩᱢᱩᱴᱩᱭᱮᱫᱟ᱾ ᱛᱮᱦᱮᱧ ᱟᱹᱫᱤᱵᱟᱹᱥᱤ ᱠᱚᱣᱟᱜ ᱡᱟᱭᱜᱟ ᱪᱮᱛᱟᱱ ᱨᱮ 20 ᱵᱚᱨᱥᱚ ᱦᱩᱭᱱᱟ, ᱡᱳᱨ ᱡᱚᱵᱚᱨᱫᱚᱥᱛ ᱮ ᱫᱚᱠᱷᱚᱞ ᱟᱠᱟᱫ ᱢᱤᱫᱴᱤᱡ ᱢᱩᱥᱚᱞᱢᱟᱱ᱾ ᱢᱮᱱᱠᱷᱟᱱ ᱟᱹᱰᱤ ᱫᱷᱟᱣ, ᱟᱹᱰᱤ ᱫᱷᱟᱣ, ᱢᱚᱬᱮ ᱛᱩᱨᱩᱭ ᱫᱷᱟᱣ ᱰᱤᱜᱽᱨᱤ ᱦᱩᱭᱮᱱᱟ, ᱢᱮᱱᱠᱷᱟᱱ ᱰᱤᱜᱽᱨᱤ ᱦᱩᱭ ᱠᱟᱛᱮ ᱨᱮᱦᱚᱸ ᱱᱤᱛᱚᱜ ᱟᱨᱦᱚᱸ ᱩᱱᱤ ᱥᱴᱮ ᱚᱨᱰᱟᱨ ᱮ ᱦᱟᱛᱟᱣᱮᱫᱼᱟ᱾ ᱢᱮᱱᱠᱷᱟᱱ ᱩᱱᱠᱩ ᱟᱹᱫᱤᱵᱟᱹᱥᱤ ᱠᱚ ᱛᱮᱦᱮᱧ ᱚᱠᱚᱭ ᱱᱟᱦᱟᱜ ᱱᱚᱰᱮ ᱚᱠᱚᱭᱟᱜ ᱦᱟᱥᱟ ᱠᱚ ᱡᱳᱨ ᱡᱚᱵᱚᱨᱫᱚᱥᱛ ᱠᱟᱜᱼᱟ, ᱢᱮᱱᱠᱷᱟᱱ ᱢᱩᱥᱚᱞᱢᱟᱱ ᱥᱟᱞᱟᱜ ᱵᱟᱭ ᱫᱟᱲᱮᱭᱟᱜ ᱠᱟᱱᱟ᱾ ᱚᱱᱟ ᱠᱚ ᱤᱫᱤ ᱠᱷᱟᱹᱛᱤᱨ ᱛᱮᱦᱮᱧ ᱤᱧ ᱛᱟᱭᱚᱢ ᱨᱮ ᱡᱟᱦᱟᱸ ᱛᱤᱱᱟᱹᱜ ᱱᱚᱰᱮ ᱯᱮ ᱧᱮᱞᱮᱫ ᱠᱚᱣᱟ, ᱛᱮᱦᱮᱧ ᱱᱩᱠᱩ ᱢᱟᱹᱡᱷᱤ ᱢᱟᱯᱟᱡᱷᱤ ᱠᱚ ᱛᱮᱦᱮᱧ ᱫᱩ ᱫᱮᱞᱟ ᱟᱠᱟᱫ ᱠᱚᱣᱟ, ᱪᱮᱫ ᱞᱮᱠᱟᱛᱮ ᱟᱡ ᱮ ᱫᱩᱜᱩᱜᱼᱟ ᱟᱨ ᱚᱱᱟ ᱡᱟᱦᱟᱸ ᱞᱮᱠᱟ ᱟᱡᱟᱜ ᱦᱟᱥᱟ ᱪᱮᱛᱟᱱ ᱨᱮ ᱩᱱᱤ ᱢᱩᱥᱚᱞᱢᱟᱱ ᱢᱮᱱᱟᱭᱟ, ᱩᱱᱤ ᱪᱮᱫ ᱞᱮᱠᱟᱛᱮ ᱱᱚᱰᱮ ᱠᱷᱚᱱᱟᱜ ᱠᱚ ᱞᱟᱜᱟᱭ ᱞᱟᱹᱜᱤᱫ ᱛᱮ ᱛᱮᱦᱮᱧ ᱱᱚᱰᱮ ᱢᱟᱹᱡᱷᱤ ᱢᱟᱯᱟᱡᱷᱤ ᱠᱚ ᱛᱮᱦᱮᱧ ᱱᱚᱰᱮ ᱥᱮᱴᱮᱨ ᱢᱮᱱᱟᱜ ᱠᱚᱣᱟ᱾ ᱤᱧ ᱥᱟᱶᱛᱮ ᱱᱚᱰᱮ ᱟᱹᱰᱤ ᱜᱟᱱ ᱢᱟᱹᱡᱷᱤ ᱢᱮᱱᱟᱜ ᱠᱚᱣᱟ ᱱᱚᱰᱮ, ᱡᱟᱦᱟᱸ ᱞᱮᱠᱟ ᱛᱮᱦᱮᱧ 24 ᱜᱚᱴᱟᱝ ᱢᱟᱹᱡᱷᱤ ᱛᱮᱦᱮᱧ ᱱᱚᱰᱮ ᱥᱮᱴᱮᱨ ᱢᱮᱱᱟᱜ ᱠᱚᱣᱟ᱾ 24 ᱜᱚᱴᱟᱝ ᱴᱚᱞᱟ ᱨᱮᱱ, ᱡᱟᱦᱟᱸ ᱫᱚ ᱱᱟᱜ ᱩᱰᱤᱥᱟ ᱯᱚᱱᱚᱛ ᱵᱟᱞᱮᱥᱚᱨ ᱦᱚᱱᱚᱛ ᱪᱟᱸᱫᱤᱯᱩᱨ ᱨᱮᱱᱟᱜ ᱡᱟᱦᱟᱸ ᱫᱚ ᱱᱟᱜ ᱯᱟᱹᱲᱦᱤ ᱴᱚᱞᱟ, ᱯᱟᱹᱲᱦᱤ ᱴᱚᱞᱟ ᱢᱮᱱᱟᱜᱼᱟ, ᱚᱸᱰᱮ ᱛᱮᱦᱮᱧ ᱥᱮᱴᱮᱨ ᱢᱮᱱᱟᱭᱟ᱾ ᱛᱮᱦᱮᱧ ᱩᱱᱠᱩ ᱢᱟᱹᱡᱷᱤ ᱵᱟᱵᱟ ᱠᱚᱣᱟᱜ ᱠᱟᱛᱷᱟ ᱜᱮᱵᱚᱱ ᱦᱟᱛᱟᱣᱟ ᱛᱮᱦᱮᱧ, ᱪᱮᱫ ᱞᱮᱠᱟ ᱠᱚ ᱫᱩᱜᱟᱭᱟ, ᱪᱮᱫ ᱞᱮᱠᱟ ᱵᱟᱝ᱾ ᱟᱹᱞᱤᱧ ᱡᱟᱦᱟᱸ ᱩᱱᱤ ᱰᱟᱠᱛᱟᱨ ᱵᱟᱹᱵᱩ ᱱᱚᱣᱟ ᱦᱟᱥᱟ ᱡᱚᱢᱤ ᱵᱤᱥᱚᱭ ᱛᱮ ᱚᱥᱩᱵᱤᱫᱷᱟ ᱟᱠᱟᱱ ᱠᱷᱟᱹᱛᱤᱨ ᱛᱮᱦᱮᱧ ᱦᱚᱦᱚ ᱟᱠᱟᱫ ᱞᱤᱧᱟ᱾ ᱱᱩᱭ ᱱᱚᱣᱟ ᱛᱩᱲᱩᱠ ᱥᱟᱞᱟᱜ 20 ᱵᱚᱨᱥᱚ ᱦᱩᱭᱱᱟ ᱱᱚᱰᱮ ᱢᱮᱱᱟᱭᱟ, ᱟᱡ ᱥᱟᱞᱟᱜ ᱥᱚᱯᱚᱦᱚᱫ ᱠᱷᱟᱹᱛᱤᱨ ᱛᱮ ᱱᱤᱛᱚᱜ ᱟᱡ ᱠᱚ ᱞᱟᱜᱟᱭ ᱠᱟᱱᱟ ᱩᱞᱴᱟᱹ᱾ ᱚᱱᱟ ᱞᱟᱹᱜᱤᱫ ᱛᱮ ᱟᱹᱞᱤᱧ ᱦᱚᱦᱚ ᱟᱠᱟᱫ ᱞᱤᱧᱟ, ᱡᱮᱦᱮᱛᱩ ᱛᱤᱱᱟᱹᱜ ᱜᱟᱱ ᱢᱟᱹᱡᱷᱤ ᱦᱚᱦᱚ ᱟᱠᱟᱫ ᱠᱚᱣᱟ, ᱡᱷᱚᱛᱚ ᱟᱞᱮ ᱴᱚᱞᱟ ᱢᱟᱹᱡᱷᱤ ᱞᱮ ᱡᱟᱣᱨᱟ ᱟᱠᱟᱱᱟ ᱡᱷᱚᱛᱚ᱾ ᱟᱞᱮ ᱱᱩᱭ ᱡᱟᱦᱟᱸ ᱞᱮᱠᱟ ᱛᱮᱜᱮ ᱱᱚᱰᱮ ᱠᱷᱚᱱ ᱞᱮ ᱫᱩᱜᱤᱭᱟᱞᱮ, ᱟᱨ ᱵᱟᱠᱷᱟᱱ ᱟᱞᱮ ᱨᱮᱱ ᱛᱤᱱᱟᱹᱜ ᱦᱚᱯᱚᱱ ᱢᱮᱱᱟᱜ ᱠᱚᱣᱟ ᱡᱷᱚᱛᱚ ᱟᱹᱜᱩ ᱠᱟᱛᱮᱫ ᱱᱚᱣᱟ ᱚᱲᱟᱜ ᱡᱟᱦᱟᱸ ᱞᱮᱠᱟ ᱞᱮ ᱨᱟᱹᱯᱩᱫᱟᱞᱮ ᱟᱞᱮ᱾ ᱡᱟᱦᱟᱸ ᱞᱮᱠᱟ ᱨᱮᱦᱚᱸ ᱱᱩᱭ ᱰᱟᱠᱛᱚᱨ ᱵᱟᱹᱵᱩᱣᱟᱜ ᱦᱟᱥᱟ, ᱟᱡ ᱵᱟᱵᱟᱣᱟᱜ ᱦᱟᱥᱟ ᱫᱚᱵᱚᱱ ᱨᱟᱲᱟ ᱫᱩᱜ ᱛᱟᱭ ᱜᱮᱭᱟ᱾ ᱡᱩᱫᱤ ᱟᱵᱚᱣᱟᱜ ᱠᱟᱛᱷᱟ ᱡᱩᱫᱤ ᱵᱟᱭ ᱟᱸᱡᱚᱢᱟ, ᱢᱮᱱᱠᱷᱟᱱ ᱫᱚ ᱥᱚᱢᱚᱭ ᱦᱩᱭᱩᱜᱼᱟ, ᱢᱮᱱᱠᱷᱟᱱ ᱦᱚᱨ ᱦᱚᱸᱵᱚᱱ ᱚᱵᱚᱨᱳᱫᱷ ᱫᱟᱲᱮᱭᱟᱜᱼᱟ᱾ ᱚᱱᱠᱟ ᱠᱟᱛᱮ ᱨᱮᱦᱚᱸ ᱟᱵᱚ ᱦᱟᱥᱟ ᱵᱚᱱ ᱡᱮᱛ ᱫᱚᱵᱚᱱ ᱨᱟᱲᱟ ᱫᱩᱜ ᱜᱮᱭᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ 24-25 ᱜᱚᱴᱟᱝ ᱢᱟᱹᱡᱷᱤ ᱠᱚ ᱦᱮᱡ ᱟᱠᱟᱱᱟ, ᱡᱟᱦᱟᱸ ᱞᱮᱠᱟ ᱱᱩᱭ ᱠᱚ ᱫᱩᱜᱮ ᱠᱟᱱᱟ, ᱡᱟᱦᱟᱸ ᱞᱮᱠᱟ ᱱᱚᱝᱠᱟ ᱢᱤᱫᱴᱤᱡ ᱠᱟᱹᱦᱱᱤ, ᱡᱟᱦᱟᱸ ᱞᱮᱠᱟ ᱜᱩᱰᱩ ᱨᱮᱱᱟᱜ ᱠᱟᱹᱦᱱᱤ, ᱢᱤᱫᱴᱤᱡ ᱮᱠᱞᱟ ᱜᱩᱰᱩ ᱢᱤᱫᱴᱤᱡ ᱠᱟᱹᱦᱱᱤ ᱯᱮ ᱟᱸᱡᱚᱢ ᱟᱠᱟᱫ ᱜᱮᱭᱟ, ᱢᱮᱱᱠᱷᱟᱱ ᱚᱱᱠᱟ ᱜᱮ ᱛᱮᱦᱮᱧ ᱢᱤᱫ ᱦᱚᱲᱟᱜ ᱥᱚᱢᱚᱥᱭᱟ ᱫᱚ ᱵᱟᱝ ᱠᱟᱱᱟ᱾ ᱱᱚᱰᱮ ᱡᱟᱦᱟᱸ ᱞᱮᱠᱟ ᱢᱤᱫ ᱦᱚᱲ ᱵᱚᱭᱦᱟ ᱢᱤᱫᱴᱤᱡ ᱥᱚᱢᱚᱥᱭᱟ ᱟᱠᱟᱱ ᱠᱷᱟᱹᱛᱤᱨ ᱛᱮᱦᱮᱧ 24 ᱜᱚᱴᱟᱝ ᱢᱟᱹᱡᱷᱤ ᱵᱟᱵᱟ ᱦᱮᱡ ᱠᱟᱛᱮ ᱱᱚᱰᱮ ᱟᱡᱟᱜ ᱥᱚᱢᱚᱥᱥᱟ ᱨᱮᱱᱟᱜ ᱥᱚᱢᱟᱫᱷᱟᱱ ᱠᱚ ᱛᱮᱦᱮᱧ ᱠᱚ ᱯᱟᱸᱡᱟ ᱟᱠᱟᱫᱼᱟ᱾ ᱱᱚᱣᱟ ᱫᱚ ᱦᱚᱧᱦᱟᱨᱤᱧ ᱦᱟᱲᱟᱢᱟᱜ ᱡᱟᱭᱜᱟ ᱤᱫᱤ ᱠᱟᱛᱮ ᱥᱚᱢᱚᱥᱥᱟ ᱫᱚ᱾ ᱛᱤᱥ ᱠᱷᱚᱱᱟᱜ ᱪᱟᱞᱟᱜ ᱠᱟᱱᱟ? ᱱᱚᱣᱟ ᱦᱩᱭᱮᱱ ᱜᱮᱭᱟ ᱱᱤ 17-18 ᱵᱚᱨᱥᱚ ᱦᱩᱭᱱᱟ᱾ ᱪᱤᱠᱟᱹᱛᱮ ᱱᱚᱣᱟ ᱥᱚᱢᱚᱥᱥᱟ? ᱱᱚᱣᱟ ᱪᱤᱠᱟᱹᱛᱮ ᱱᱚᱣᱟ ᱥᱚᱢᱚᱥᱥᱟ ᱫᱚ, ᱱᱚᱣᱟ ᱫᱚ ᱦᱚᱧᱦᱟᱨᱤᱧ ᱦᱟᱲᱟᱢ ᱠᱤᱨᱤᱧ ᱞᱮᱜᱼᱟ, ᱟᱞᱮ ᱦᱚᱸ ᱩᱱ ᱡᱚᱠᱷᱚᱱ ᱩᱱᱟᱹᱜ ᱵᱟᱞᱮ ᱢᱚᱛᱚ ᱞᱮᱜᱼᱟ ᱡᱮ ᱟᱞᱮᱭᱟᱜ ᱦᱟᱥᱟ ᱠᱟᱱᱟ ᱢᱮᱱᱛᱮ᱾ ᱟᱞᱮ ᱦᱟᱲᱟᱢ ᱫᱚ ᱢᱮᱛᱟ ᱞᱮᱜᱮ ᱱᱚᱣᱟ ᱫᱚ ᱟᱵᱚᱣᱟᱜ ᱦᱟᱥᱟ, ᱟᱞᱮ ᱵᱟᱞᱮ ᱯᱟᱹᱛᱭᱟᱹᱜ ᱠᱟᱱᱟ ᱵᱟᱝ ᱠᱟᱱᱟ ᱢᱮᱱᱛᱮ᱾ ᱡᱟᱛᱨᱟ ᱟᱞᱮ ᱰᱤᱜᱽᱨᱤ ᱯᱚᱨᱮ ᱰᱤᱜᱽᱨᱤ ᱦᱮᱡ ᱟᱞᱮ, ᱦᱟᱲᱟᱢ ᱡᱟᱛᱨᱟ ᱵᱚᱸᱜᱟᱭᱮᱱᱟ, ᱛᱟᱯᱚᱨᱮ ᱰᱤᱜᱽᱨᱤ ᱯᱚᱨᱮ ᱰᱤᱜᱽᱨᱤ ᱦᱮᱡ ᱟᱫ ᱞᱮᱭᱟ, ᱛᱟᱯᱚᱨᱮ ᱞᱮ ᱵᱟᱲᱟᱭ ᱠᱮᱜᱼᱟ ᱡᱮ ᱟᱞᱮᱭᱟᱜ ᱦᱟᱥᱟ ᱢᱮᱱᱛᱮ ᱯᱨᱚᱠᱩᱛᱚ ᱨᱮ᱾ ᱛᱚ ᱩᱱᱠᱩ ᱦᱚᱸ ᱟᱞᱮ ᱠᱚ ᱵᱷᱩᱞᱟᱹᱣ ᱠᱮᱫ ᱞᱮ, ᱵᱟᱝᱟ ᱟᱞᱮ ᱫᱚ ᱮᱢᱟ ᱯᱮᱭᱟᱞᱮ ᱦᱟᱥᱟ, ᱵᱟᱠᱷᱟᱱ ᱦᱟᱥᱟ ᱵᱟᱵᱚᱫ ᱛᱮ ᱴᱟᱠᱟ ᱞᱮ ᱮᱢᱟ ᱯᱮᱭᱟ, ᱟᱨ ᱚᱲᱟᱜ ᱫᱩᱣᱟᱹᱨ ᱞᱮ ᱵᱮᱱᱟᱣ ᱦᱩᱭ ᱟᱠᱚᱣᱟ, ᱚᱠᱟ ᱛᱮᱞᱮ ᱪᱟᱞᱟᱜᱼᱟ? ᱛᱚ ᱟᱞᱮ ᱱᱚᱰᱮᱱ ᱠᱚ ᱦᱚᱲ ᱦᱚᱸ ᱠᱤᱪᱷᱤ ᱜᱟᱱ ᱟᱞᱮ ᱢᱟ ᱫᱤᱠᱩ ᱴᱚᱞᱟ ᱨᱮ ᱢᱮᱱᱟᱜ ᱞᱮᱭᱟ, ᱛᱚ ᱩᱱᱠᱩ ᱦᱚᱸᱠᱚ ᱢᱮᱱ ᱠᱮᱜᱼᱟ, ᱡᱷᱚᱛᱚ ᱠᱚ ᱢᱮᱛᱟᱜ ᱞᱮᱭᱟ ᱡᱮ ᱱᱩᱠᱩ ᱵᱮᱱᱟᱣ ᱠᱟᱜᱼᱟ ᱠᱚ, ᱚᱠᱟ ᱛᱮᱠᱚ ᱪᱟᱞᱟᱜᱼᱟ, ᱛᱚ ᱤᱭᱟᱹ ᱯᱮ, ᱟᱯᱮ ᱠᱤᱪᱷᱩ ᱯᱩᱭᱥᱟᱹ ᱤᱫᱤ ᱛᱮ ᱟᱠᱚ ᱟᱲᱟᱜ ᱟᱯᱮ᱾ ᱚᱱᱟ ᱦᱚᱸᱞᱮ ᱨᱮᱵᱮᱱ ᱞᱮᱱ ᱜᱮᱭᱟ᱾ ᱛᱚ ᱟᱞᱮ ᱚᱱᱟ ᱨᱮᱵᱮᱱ ᱯᱚᱨᱮ ᱟᱠᱚ ᱟᱞᱮ ᱪᱮᱛᱟᱱ ᱨᱮ ᱚᱠᱟᱨᱮ ᱦᱟᱭ ᱠᱳᱨᱴ ᱮᱜᱼᱟ ᱠᱚ, ᱥᱩᱯᱨᱤᱢ ᱠᱳᱨᱴ ᱮᱜᱼᱟ ᱠᱚ, ᱢᱟᱱᱮ ᱥᱚᱛᱚ ᱢᱤᱪᱷᱚ ᱠᱮᱥ ᱩᱞᱡᱷᱟᱹᱣ ᱨᱮᱜᱮ ᱠᱚ ᱫᱚᱦᱚ ᱟᱠᱟᱫᱼᱟ᱾ ᱛᱚ ᱱᱤᱛᱚᱜ ᱡᱮᱛᱮ ᱞᱮ ᱢᱮᱱᱮᱜᱼᱟ, ᱱᱤᱛᱚᱜ ᱫᱚ ᱟᱫᱚ ᱢᱟᱱᱮ ᱟᱞᱮ ᱥᱟᱞᱟᱜ ᱠᱟᱹᱴᱤᱡ ᱛᱟᱞᱟᱝ ᱠᱟᱛᱷᱟ ᱨᱮᱜᱮ ᱛᱷᱟᱱᱟ ᱠᱚ ᱫᱟᱹᱲᱮᱜᱼᱟ, ᱛᱷᱟᱱᱟ ᱠᱚ ᱫᱟᱹᱲᱮᱜᱼᱟ᱾ ᱦᱚᱭᱛᱚ ᱛᱷᱟᱱᱟ ᱵᱟᱞᱟ ᱦᱚᱸ ᱠᱤᱪᱷᱩ ᱠᱚ ᱤᱭᱟᱹᱭᱮᱫ ᱠᱚ, ᱚᱱᱟ ᱦᱚᱸ ᱵᱟᱞᱮ ᱞᱟᱹᱭ ᱫᱟᱲᱮᱭᱟᱜ ᱠᱟᱱᱟ ᱡᱮ ᱛᱷᱟᱱᱟ ᱵᱟᱞᱟ ᱦᱚᱸ ᱚᱱᱟ ᱢᱮᱱᱮᱜᱼᱟ ᱡᱮ ᱪᱮᱫ ᱞᱮᱠᱟ ᱵᱟᱲᱟᱭᱚᱜ ᱠᱟᱱᱟ, ᱪᱮᱫ ᱞᱮᱠᱟ ᱵᱟᱨ ᱯᱮ ᱫᱷᱟᱣ ᱪᱮᱫ ᱞᱮᱠᱟ ᱯᱮ ᱰᱤᱜᱽᱨᱤ ᱠᱟᱜᱼᱟ, ᱪᱮᱫ ᱞᱮᱠᱟ? ᱯᱩᱱ ᱡᱚᱠᱷᱟ᱾ ᱯᱩᱱ ᱡᱚᱠᱷᱟ ᱰᱤᱜᱽᱨᱤ ᱦᱩᱭ ᱟᱠᱟᱱᱟ᱾ ᱦᱟᱭ ᱠᱳᱨᱴ ᱫᱚ ᱵᱟᱝ ᱦᱩᱭ ᱟᱠᱟᱱᱟ, ᱥᱤᱵᱤᱞ ᱠᱳᱨᱴ ᱦᱩᱭ ᱟᱠᱟᱱᱟ, ᱰᱤᱥᱴᱨᱤᱠ ᱠᱳᱨᱴ ᱦᱩᱭ ᱟᱠᱟᱱᱟ, ᱟᱨ ᱛᱚᱦᱥᱤᱞ ᱦᱩᱭ ᱟᱠᱟᱱᱟ᱾ ᱟᱨ ᱱᱚᱝᱠᱟ ᱱᱤᱛᱚᱜ ᱪᱮᱫ ᱠᱚ ᱞᱟᱹᱭᱟ ᱩᱱᱠᱩ? ᱱᱤᱛᱚᱜ ᱠᱚ ᱞᱟᱹᱭᱟ ᱟᱞᱮ ᱵᱟᱞᱮ ᱟᱲᱟᱜᱟ, ᱟᱞᱮ ᱵᱟᱞᱮ ᱟᱲᱟᱜᱟ, ᱟᱯᱮ ᱪᱮᱫ ᱯᱮ ᱪᱤᱠᱟᱹ ᱫᱟᱲᱮᱭᱟᱜ ᱠᱟᱱᱟ ᱪᱤᱠᱟᱹᱭ ᱯᱮ᱾ ᱜᱷᱚᱴᱚᱱᱟ ᱫᱚ ᱪᱮᱫ ᱮᱱᱟ? ᱟᱞᱮᱭᱟᱜ ᱡᱟᱭᱜᱟ ᱡᱚᱵᱚᱨᱫᱚᱠᱷᱚᱞ ᱢᱮᱱᱟᱜ ᱠᱚᱣᱟ ᱯᱟᱴᱷᱟᱱ ᱠᱚ᱾ ᱛᱮᱦᱮᱧ ᱱᱩᱠᱩ ᱯᱮ ᱥᱟᱵ ᱠᱚᱣᱟ ᱪᱮᱫᱟᱜ? ᱟᱫᱚ ᱱᱚᱜᱼᱚ ᱱᱚᱝᱠᱟ ᱠᱚ ᱦᱟᱨᱠᱮᱛᱮᱫ ᱞᱮᱭᱟ ᱟᱹᱰᱤ ᱡᱳᱨ᱾ ᱚᱱᱟ ᱚᱱᱠᱟ ᱚᱱᱩᱥᱟᱨ ᱛᱮᱞᱮ ᱩᱱᱠᱩ ᱢᱟᱹᱡᱷᱤ ᱯᱟᱨᱜᱟᱱᱟ ᱠᱚ ᱡᱚᱛᱚ ᱞᱮ ᱦᱚᱦᱚ ᱞᱮᱫ ᱠᱚᱣᱟ᱾ 24ᱴᱤ 25ᱴᱤ ᱜᱷᱚᱨ ᱨᱮᱱᱟᱜ ᱦᱚᱲ ᱞᱮ ᱦᱚᱦᱚ ᱞᱮᱫ ᱠᱚᱣᱟ᱾ ᱢᱟᱱᱮ ᱟᱯᱮᱭᱟᱜ ᱛᱤᱱᱟᱹᱜ ᱡᱟᱭᱜᱟ ᱴᱳᱴᱟᱞ ᱛᱤᱱᱟᱹᱜ? ᱟᱞᱮᱭᱟᱜ ᱡᱟᱭᱜᱟ 96 ᱰᱤᱥᱢᱤᱞ ᱨᱮᱠᱚ ᱢᱟᱹᱰᱤ ᱵᱟᱹᱭᱥᱟᱹᱣ ᱠᱟᱱᱟ᱾ ᱢᱟᱱᱮ ᱟᱯᱮ ᱚᱱᱟ ᱰᱚᱠᱩᱢᱮᱱᱴ ᱠᱚ ᱢᱮᱱᱟᱜᱼᱟ? ᱰᱚᱠᱩᱢᱮᱱᱴ ᱡᱷᱚᱛᱚ ᱢᱮᱱᱟᱜ ᱛᱟᱞᱮᱭᱟ᱾ ᱯᱟᱴᱟ ᱯᱚᱛᱤ ᱮᱢᱮᱜᱼᱟ, ᱠᱷᱟᱡᱽᱱᱟ ᱦᱚᱸᱞᱮ ᱮᱢᱮᱜᱼᱟ᱾ ᱛᱤᱱᱟᱹᱜ ᱥᱮᱨᱢᱟ ᱠᱷᱚᱱ ᱚᱸᱰᱮ ᱚᱲᱟᱜ ᱫᱩᱣᱟᱹᱨ ᱠᱟᱛᱮ ᱢᱮᱱᱟᱜᱼᱟ? ᱱᱚᱣᱟ 17-18 ᱵᱚᱪᱷᱚᱨ ᱦᱩᱭᱱᱟ᱾ ᱟᱯᱮ ᱛᱤᱱᱟᱹᱜ? ᱟᱞᱮ ᱫᱚ ᱟᱹᱰᱤ ᱫᱤᱱ ᱠᱷᱚᱱ ᱵᱟᱵᱟ ᱯᱩᱨᱩᱥ ᱠᱷᱚᱱ ᱢᱮᱱᱟᱜ ᱞᱮᱭᱟ᱾ ᱚᱱᱟ ᱫᱚ ᱚᱞᱜᱟ ᱡᱟᱭᱜᱟ ᱨᱮ ᱢᱮᱱᱟᱜ ᱞᱮᱭᱟ ᱟᱞᱮ ᱫᱚ᱾ ᱮᱴᱟᱜ ᱰᱤᱦᱤ ᱨᱮ ᱢᱮᱱᱟᱜ ᱞᱮᱭᱟ᱾ ᱱᱚᱣᱟ ᱫᱚ ᱱᱟᱜ ᱟᱹᱵᱤᱱᱤᱡ ᱵᱟᱵᱟ ᱱᱟᱜ ᱠᱤᱨᱤᱧ ᱞᱮᱫᱟ? ᱦᱳᱭ, ᱵᱟᱵᱟᱭ ᱠᱤᱨᱤᱧ ᱞᱮᱫᱟ, ᱱᱟᱛᱷ ᱢᱟᱹᱡᱷᱤ᱾ ᱚᱱᱟ ᱨᱮᱠᱚᱨᱰ ᱠᱚ ᱡᱷᱚᱛᱚ ᱢᱮᱱᱟᱜᱼᱟ? ᱡᱷᱚᱛᱚ ᱨᱮᱠᱚᱨᱰ ᱯᱚᱛᱨᱚ ᱡᱷᱚᱛᱚ ᱢᱮᱱᱟᱜ ᱛᱟᱞᱮᱭᱟ᱾ ᱪᱟᱥᱵᱟᱥᱮᱫ ᱛᱟᱦᱮᱸ ᱞᱮᱱ, ᱱᱚᱸᱰᱮ ᱠᱚ ᱠᱷᱩᱱᱴᱟᱹᱣ ᱞᱮᱱᱟ, ᱵᱟᱲᱟᱭᱟᱞᱤᱧ ᱤᱱᱟᱹᱜ᱾ ᱛᱟᱨᱯᱚᱨᱮ ᱤᱧ ᱟᱫᱚ ᱡᱚᱛᱚ ᱡᱟᱶᱟᱭᱮᱱᱟ, ᱡᱚᱛᱚ ᱤᱧ ᱦᱟᱱᱛᱮ ᱨᱤᱧ ᱛᱟᱦᱮᱸᱭᱮᱱᱟ᱾ ᱤᱧ ᱢᱮ ᱪᱮᱫᱟᱜ ᱱᱩᱠᱩ ᱠᱚ ᱚᱲᱟᱜ ᱠᱮᱫ, ᱪᱮᱫᱟᱜ ᱱᱩᱠᱩ ᱜᱟᱹᱰᱭᱟᱹ, ᱵᱟᱝᱟ ᱩᱱᱤ ᱜᱟᱹᱰᱭᱟᱹ ᱞᱟ ᱠᱟᱜᱼᱟᱭ, ᱩᱱᱤ ᱚᱲᱟᱜ ᱵᱮᱱᱟᱣ ᱠᱮᱫᱼᱟᱭ᱾ ᱪᱮᱫᱟᱜ ᱵᱮᱱᱟᱣ ᱠᱮᱫᱼᱟ ᱟᱵᱚᱣᱟᱜ ᱡᱟᱭᱜᱟ ᱨᱮᱫᱚ? ᱠᱩᱞᱤ ᱫᱚᱧ ᱠᱩᱞᱤᱭᱟ, ᱟᱫᱚ ᱵᱟᱵᱟ ᱪᱮᱫ ᱦᱚᱸ ᱵᱟᱭ ᱢᱮᱱ ᱞᱮᱫᱼᱟ᱾ ᱢᱮᱫ ᱛᱟᱦᱮᱸ ᱦᱟᱛᱟᱲ ᱠᱟᱱᱟ᱾ ᱚᱱᱠᱟ ᱜᱮ ᱱᱤᱛᱚᱜ ᱤᱧ ᱥᱟᱞᱟᱜ ᱛᱮ ᱱᱚᱰᱮ ᱢᱮᱱᱟᱜ, ᱱᱚᱰᱮ ᱜᱚᱝᱠᱮ ᱛᱟᱹᱠᱤᱱ ᱢᱮᱱᱟᱜ ᱠᱤᱱᱟ, ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱱᱚᱰᱮ ᱵᱤᱡᱚᱭ ᱜᱚᱝᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱟᱪᱪᱷᱟ ᱜᱚᱝᱠᱮ, ᱟᱯᱮ ᱠᱚᱣᱟᱜ ᱠᱩᱨᱩᱢᱩᱴᱩ ᱪᱮᱫ ᱞᱮᱠᱟ ᱢᱮᱱᱟᱜᱼᱟ? ᱟᱯᱮ ᱢᱟ ᱢᱤᱫᱴᱤᱡ ᱜᱟᱶᱛᱟ ᱠᱟᱱᱟ ᱯᱮ, ᱛᱚ ᱱᱚᱰᱮ ᱟᱯᱮ ᱠᱚᱣᱟᱜ ᱠᱩᱨᱩᱢᱩᱴᱩ ᱪᱮᱫ ᱞᱮᱠᱟ ᱢᱮᱱᱟᱜᱼᱟ ᱱᱚᱣᱟ ᱠᱚ ᱪᱮᱛᱟᱱ ᱨᱮ? ᱡᱟᱦᱟᱸ ᱜᱮ ᱦᱩᱭ ᱠᱟᱱᱟ ᱟᱵᱚ ᱠᱚᱣᱟᱜ ᱠᱩᱨᱩᱢᱩᱴᱩ ᱛᱮ, ᱟᱫᱚ ᱟᱹᱰᱤ ᱫᱤᱱ ᱜᱟᱱ ᱜᱮ ᱦᱩᱭᱩᱜ ᱠᱟᱱᱟ ᱱᱩᱠᱩᱣᱟᱜ ᱡᱮ ᱡᱟᱭᱜᱟ ᱤᱫᱤ ᱠᱟᱛᱮ ᱢᱟ ᱮᱴᱠᱮᱴᱚᱬᱮ ᱪᱟᱹᱞᱩ ᱞᱮᱱᱟ, ᱟᱹᱰᱤ ᱜᱟᱱ ᱠᱚ ᱦᱟᱨᱠᱮᱛ ᱥᱟᱥᱮᱛ ᱦᱚᱪᱚᱜ ᱠᱟᱱ ᱛᱟᱦᱮᱸᱫ᱾ ᱛᱮᱦᱮᱧ ᱡᱟᱦᱳ ᱱᱚᱣᱟ ᱪᱟᱸᱫᱤᱯᱩᱨ ᱢᱩᱞᱩᱠ ᱨᱮ ᱡᱟᱦᱟᱸ ᱜᱮ ᱴᱚᱞᱟ ᱢᱮᱱᱟᱜ ᱛᱟᱵᱚᱱᱟ, ᱡᱚᱛᱚ ᱢᱚᱬᱮ ᱟᱯᱟᱧᱡᱤ ᱵᱚᱱ ᱡᱟᱣᱨᱟ ᱟᱠᱟᱱᱟ᱾ ᱟᱫᱚ ᱱᱚᱣᱟ ᱵᱚᱱ ᱴᱷᱟᱹᱣᱠᱟᱹ ᱠᱮᱜᱼᱟ ᱛᱮᱦᱮᱧᱟᱜ ᱫᱩᱯᱲᱩᱵ ᱨᱮ, ᱡᱟᱦᱟᱸ ᱞᱮᱠᱟᱛᱮ ᱡᱮᱦᱮᱛᱩ ᱱᱩᱭᱟᱜ ᱡᱟᱭᱜᱟ ᱠᱟᱱᱟ, ᱱᱩᱭᱟᱜ ᱯᱟᱴᱟ ᱠᱚᱨᱟ ᱡᱟᱭᱜᱟ ᱠᱟᱱᱟ, ᱱᱩᱠᱩ ᱢᱩᱥᱞᱟᱹ ᱠᱚ ᱫᱟᱹᱵᱤ ᱟᱠᱟᱫ, ᱩᱱᱠᱩ ᱠᱚ ᱫᱚᱠᱷᱚᱞ ᱟᱠᱟᱫᱼᱟ᱾ ᱟᱫᱚ ᱱᱚᱣᱟ ᱵᱚᱱ ᱢᱩᱴᱠᱩ ᱠᱮᱫ ᱛᱮᱦᱮᱧᱟᱜ ᱠᱟᱛᱷᱟ ᱨᱮ, ᱡᱟᱦᱟᱸ ᱞᱮᱠᱟᱛᱮ ᱨᱮᱦᱚᱸ ᱱᱚᱣᱟ ᱡᱟᱭᱜᱟ ᱫᱚᱵᱚᱱ ᱫᱩᱜᱟ, ᱟᱵᱚ ᱠᱷᱮᱨᱣᱟᱲ ᱦᱚᱯᱚᱱ ᱟᱜ ᱡᱟᱭᱜᱟ ᱫᱚ ᱡᱟᱦᱟᱸ ᱞᱮᱠᱟᱛᱮ ᱵᱚᱱ ᱨᱟᱲᱟ ᱫᱩᱜ ᱜᱮᱭᱟ᱾ ᱜᱚᱝᱠᱮ, ᱛᱮᱦᱮᱧ ᱡᱟᱦᱟᱸ ᱞᱮᱠᱟ 20 ᱵᱚᱨᱥᱚ ᱦᱩᱭᱱᱟ, ᱢᱤᱫᱴᱤᱡ ᱡᱮ ᱢᱩᱥᱚᱞᱢᱟᱱ ᱡᱟᱭᱜᱟ ᱟᱹᱫᱤᱵᱟᱹᱥᱤ ᱠᱚᱣᱟᱜ ᱦᱟᱛᱟᱣ ᱟᱠᱟᱫ, ᱚᱱᱟ ᱡᱳᱨ ᱡᱚᱵᱚᱨ ᱫᱚᱠᱷᱚᱞ ᱟᱠᱟᱫ, ᱛᱚ ᱟᱯᱮ ᱠᱚᱣᱟᱜ ᱨᱤᱭᱮᱠᱥᱚᱱ ᱱᱚᱰᱮ ᱩᱱᱟᱹᱜ ᱠᱮᱴᱮᱡ ᱥᱟᱺᱦᱤᱡ ᱵᱟᱭ ᱧᱮᱞᱚᱜ ᱠᱟᱱᱟ᱾ ᱡᱟᱦᱟᱸ ᱞᱮᱠᱟ ᱡᱩᱫᱤ ᱢᱩᱥᱚᱞᱢᱟᱱ ᱠᱚᱣᱟᱜ ᱠᱟᱛᱷᱟ ᱡᱩᱫᱤ ᱵᱚᱱ ᱞᱟᱹᱭᱟ, ᱢᱮᱱᱠᱷᱟᱱ ᱩᱱᱠᱩ ᱠᱚᱣᱟᱜ ᱡᱟᱭᱜᱟ ᱡᱩᱫᱤ ᱟᱵᱚ ᱵᱚᱱ ᱦᱟᱛᱟᱣ ᱠᱮᱢᱟ, ᱱᱚᱰᱮ ᱫᱚ ᱯᱩᱨᱟᱹ ᱢᱟᱯᱟᱜ ᱜᱚᱯᱚᱡ ᱠᱚ ᱯᱩᱨᱟᱹ ᱦᱩᱭ ᱠᱚᱜᱼᱟ᱾ ᱢᱮᱱᱠᱷᱟᱱ ᱛᱮᱦᱮᱧ ᱟᱯᱮ ᱠᱚᱣᱟᱜ ᱨᱤᱭᱮᱠᱥᱚᱱ ᱵᱟᱭ ᱧᱮᱞᱚᱜ ᱠᱟᱱᱟ, ᱪᱮᱫ ᱵᱤᱱ ᱞᱟᱹᱭᱟ? ᱟᱪᱪᱷᱟ, ᱠᱟᱛᱷᱟ ᱢᱟ ᱴᱷᱤᱠ ᱜᱮᱵᱤᱱ ᱞᱟᱹᱭ ᱠᱮᱜᱼᱟ, ᱨᱤᱭᱮᱠᱥᱚᱱ ᱵᱟᱝ ᱧᱟᱢᱚᱜ ᱠᱟᱱᱟ᱾ ᱱᱚᱣᱟ ᱫᱚ ᱟᱞᱮ ᱢᱟᱹᱡᱷᱤ ᱯᱟᱨᱜᱟᱱᱟ ᱢᱚᱦᱚᱞ ᱨᱮᱫᱚ ᱠᱟᱛᱷᱟ ᱫᱚ ᱵᱟᱠᱚ ᱜᱤᱰᱤ ᱞᱮᱫ ᱛᱟᱦᱮᱸᱫ, ᱱᱚᱜᱼᱚᱭ ᱱᱤᱭᱟᱹ ᱫᱷᱟᱠᱟ ᱠᱚ ᱜᱤᱰᱤ ᱟᱠᱟᱫᱼᱟ᱾ ᱱᱚᱜᱼᱚᱭ ᱱᱤᱭᱟᱹ ᱫᱷᱟᱠᱟ ᱜᱤᱰᱤ ᱠᱮᱫ ᱛᱮ ᱢᱟᱹᱡᱷᱤ ᱡᱟᱦᱟᱸ ᱠᱚ ᱪᱤᱴᱷᱤ ᱢᱟᱫᱽᱫᱷᱚᱢ ᱨᱮ ᱦᱳᱠ ᱠᱤ ᱢᱟᱹᱡᱷᱤ ᱯᱟᱨᱜᱟᱱᱟ ᱢᱚᱦᱚᱞ ᱨᱮ ᱦᱳᱠ ᱠᱟᱛᱷᱟ ᱠᱚ ᱯᱚᱠᱟ ᱠᱟᱛᱮ ᱱᱩᱱᱟᱹᱜ ᱜᱚᱴᱟᱝ ᱢᱟᱹᱡᱷᱤ ᱠᱚ ᱦᱮᱡ ᱟᱠᱟᱱ ᱛᱟᱵᱚᱣᱟ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱡᱟᱦᱳ ᱛᱮᱦᱮᱧ ᱟᱵᱚ ᱢᱟᱹᱡᱷᱤ ᱠᱚ ᱡᱟᱦᱳ ᱢᱟᱹᱡᱷᱤ ᱯᱟᱨᱜᱟᱱᱟ ᱢᱚᱦᱚᱞ ᱱᱚᱰᱮ ᱱᱤᱛᱚᱜ ᱮ ᱞᱟᱹᱭᱮᱜᱼᱟ, ᱡᱟᱦᱳ ᱱᱤᱛᱚᱜ ᱟᱵᱚᱣᱟᱜ ᱯᱩᱱ ᱫᱮᱠᱷᱟ ᱰᱤᱜᱽᱨᱤ ᱵᱚ ᱧᱟᱢ ᱟᱠᱟᱫᱼᱟ, ᱟᱨ ᱠᱤᱪᱷᱩ ᱜᱚᱴᱟᱝ ᱵᱟᱹᱠᱤ ᱦᱮᱱᱟᱜ ᱛᱟᱵᱚᱣᱟ᱾ ᱩᱱᱠᱩ ᱦᱟᱭᱠᱳᱨᱴ ᱠᱷᱚᱱ ᱠᱚ ᱚᱨᱰᱟᱨ ᱠᱚ ᱟᱹᱜᱩ ᱟᱠᱟᱫᱼᱟ ᱡᱮ 6 ᱢᱟᱥ ᱚᱱᱟ ᱵᱷᱮᱞᱤᱰᱤᱴᱤ ᱛᱟᱦᱮᱱ ᱠᱟᱱᱟ᱾ 6 ᱢᱟᱥ ᱵᱷᱤᱛᱨᱤ ᱨᱮ ᱡᱩᱫᱤ ᱠᱮᱱᱥᱮᱞ ᱠᱮᱫ ᱛᱟᱵᱚᱣᱟ, ᱛᱚᱵᱮ ᱟᱵᱚᱣᱟᱜ ᱦᱮᱡ ᱮᱱᱟ, ᱟᱵᱚᱣᱟᱜ ᱰᱤᱜᱽᱨᱤ ᱛᱮ ᱦᱮᱡ ᱮᱱᱟ᱾ ᱡᱩᱫᱤ ᱦᱚᱸ ᱵᱟᱝ ᱦᱤᱡᱩᱜ ᱠᱟᱱᱟ, ᱛᱚᱵᱮ ᱟᱵᱚ ᱛᱚᱦᱥᱤᱞᱫᱟᱨ, ᱵᱤᱰᱤᱳ, ᱠᱚᱞᱮᱠᱴᱚᱨ, ᱛᱷᱟᱱᱟ ᱯᱨᱚᱥᱟᱥᱚᱱ ᱡᱷᱚᱛᱚ ᱵᱚ ᱪᱤᱴᱷᱤ ᱟᱠᱚᱣᱟ ᱮᱵᱚᱝ ᱪᱤᱴᱷᱤ ᱢᱟᱫᱽᱫᱷᱚᱢ ᱨᱮ ᱵᱚ ᱡᱟᱱᱟᱣ ᱟᱠᱚᱣᱟ, ᱛᱟᱨᱯᱚᱨᱮ ᱦᱩᱭ ᱥᱟᱹᱭ ᱵᱚ ᱥᱴᱟᱨᱴᱟ᱾ ᱮᱠᱟᱞ ᱠᱟᱛᱷᱟ, ᱡᱟᱦᱟᱸ ᱞᱮᱠᱟ ᱱᱚᱰᱮ ᱠᱷᱚᱱᱟᱜ ᱱᱩᱠᱩ ᱜᱚᱝᱠᱮ ᱛᱟᱠᱚᱣᱟᱜ ᱠᱟᱛᱷᱟ ᱠᱷᱚᱱᱟᱜ ᱵᱟᱲᱟᱭᱚᱜ ᱠᱟᱱ ᱛᱟᱦᱮᱸᱫ, ᱡᱟᱦᱟᱸ ᱞᱮᱠᱟ ᱱᱩᱠᱩ ᱫᱚ ᱯᱨᱚᱥᱟᱥᱚᱱᱤᱠ ᱦᱚᱸ ᱠᱤᱪᱷᱤ ᱜᱟᱱ ᱯᱩᱭᱥᱟᱹ ᱠᱟᱹᱣᱰᱤ ᱠᱚ ᱮᱢ ᱟᱠᱟᱫ ᱠᱚ ᱠᱷᱟᱹᱛᱤᱨ ᱱᱤᱛᱚᱜ ᱩᱱᱠᱩ ᱡᱟᱦᱟᱸ ᱛᱤᱱᱟᱹᱜ ᱯᱨᱚᱥᱟᱥᱚᱱᱤᱠ ᱢᱮᱱᱟᱜ ᱠᱚᱣᱟ, ᱵᱟᱲᱟᱭᱚᱜ ᱠᱟᱱᱟ ᱱᱚᱰᱮ ᱠᱟᱛᱷᱟ, ᱛᱚ ᱩᱱᱠᱩ ᱦᱚᱸ ᱠᱤᱪᱷᱤ ᱠᱚ ᱦᱟᱛ ᱟᱠᱟᱫ ᱠᱚᱣᱟ᱾ ᱚᱱᱟ ᱠᱷᱟᱹᱛᱤᱨ ᱛᱮᱦᱮᱧ ᱟᱹᱫᱤᱵᱟᱹᱥᱤ ᱠᱚ ᱱᱩᱱᱟᱹᱜ ᱞᱟᱛᱟᱨ ᱨᱮ ᱢᱮᱱᱟᱜ ᱠᱚ ᱞᱮᱠᱟ ᱦᱚᱸ ᱵᱩᱡᱷᱟᱹᱣ ᱜᱚᱫᱚᱜᱼᱟ᱾ ᱚᱱᱟ ᱵᱟᱧᱪᱟᱣ ᱨᱮᱭᱟᱜ ᱫᱚ ᱦᱩᱭᱩᱜ ᱠᱟᱱᱟ ᱟᱵᱚᱱᱟᱜ ᱡᱩᱢᱤᱫ, ᱢᱟᱹᱡᱷᱤ ᱡᱩᱢᱤᱫ᱾ ᱟᱨ ᱱᱚᱣᱟ ᱦᱟᱥᱟ ᱚᱠᱟ ᱱᱤᱛ ᱱᱟᱦᱟᱜ ᱛᱩᱲᱩᱠᱮ ᱦᱟᱛᱟᱣ ᱟᱠᱟᱫᱼᱟ, ᱱᱚᱣᱟ ᱥᱮᱫᱟᱭ ᱱᱟᱛᱷᱚ ᱦᱟᱲᱟᱢ ᱱᱩᱭ ᱛᱩᱲᱩᱠ ᱫᱚᱭ ᱫᱚᱦᱚ ᱞᱮᱫᱮᱭᱟ ᱢᱤᱫᱴᱟᱝ ᱜᱤᱫᱽᱨᱟᱹ ᱞᱮᱠᱟ᱾ ᱟᱫᱚ ᱢᱮᱛᱟᱭ ᱠᱟᱱᱟ, "ᱛᱟᱦᱮᱸ ᱦᱟᱛᱟᱲᱚᱜ ᱢᱮ᱾" ᱤᱱᱠᱟᱹ ᱤᱱᱠᱟᱹ ᱛᱮ ᱱᱩᱭ ᱫᱚ ᱢᱟᱹᱰᱤ ᱵᱟᱹᱭᱥᱟᱹᱣᱮᱱ ᱠᱷᱟᱡ, ᱤᱱᱟᱹ ᱯᱚᱨᱮ ᱱᱟᱛᱷᱚ ᱦᱟᱲᱟᱢ ᱵᱚᱸᱜᱟ ᱛᱟᱞᱟᱭᱮᱱᱟ᱾ ᱤᱱᱟᱹ ᱯᱚᱨᱮ ᱱᱩᱠᱩ ᱜᱤᱫᱽᱨᱟᱹ ᱟᱫᱚ ᱵᱟᱠᱚ ᱵᱷᱟᱹᱵᱤᱛ ᱞᱮᱫᱼᱟ ᱡᱮ ᱟᱵᱚᱱᱟᱜ ᱠᱟᱱᱟ ᱢᱮᱱᱛᱮ᱾ ᱛᱤᱱ ᱡᱚᱦᱚᱜ ᱱᱩᱠᱩ ᱩᱴᱠᱟᱹᱣ ᱠᱟᱛᱮ ᱠᱚ ᱧᱮᱞ ᱠᱮᱜᱼᱟ ᱡᱮ ᱯᱟᱴᱟ ᱟᱵᱚᱱᱟᱜ ᱠᱟᱱᱟ, ᱱᱤᱛᱚᱜ ᱱᱩᱠᱩ ᱪᱮᱫ, ᱟᱫᱚ ᱱᱩᱠᱩ ᱠᱚ ᱫᱷᱚᱢᱠᱟᱣᱮᱫ ᱠᱚᱣᱟ᱾ ᱫᱷᱚᱢᱠᱟᱣ ᱠᱟᱛᱮ ᱱᱤᱛᱚᱜ ᱟᱫᱚ ᱠᱮᱥ ᱦᱚᱸᱠᱚ ᱠᱮᱥ ᱟᱠᱟᱫ, ᱠᱤᱱᱛᱩ ᱱᱩᱠᱩ ᱯᱮ ᱯᱮ ᱫᱷᱟᱣ ᱠᱚ ᱰᱤᱜᱽᱨᱤ ᱠᱟᱛᱮ ᱠᱚ ᱦᱮᱡ ᱟᱠᱟᱱᱟ, ᱛᱚᱵᱮ ᱨᱮᱦᱚᱸ ᱱᱩᱠᱩ ᱠᱚ ᱫᱷᱚᱢᱠᱟᱣ ᱦᱚᱪᱚᱜ ᱠᱟᱱ ᱜᱮᱭᱟ, ᱱᱚᱣᱟ ᱦᱟᱥᱟ ᱠᱚ ᱦᱟᱛᱟᱣ ᱜᱮᱭᱟ᱾ ᱚᱱᱟᱛᱮ ᱱᱩᱠᱩ ᱢᱮᱱᱮᱫᱼᱟ, ᱟᱞᱮ ᱵᱟᱞᱮ ᱟᱲᱟᱜ ᱜᱮᱭᱟ᱾ ᱚᱱᱟᱛᱮ ᱱᱤᱛᱚᱜ ᱟᱞᱮ ᱴᱷᱮᱱ ᱦᱚᱦᱚ ᱟᱠᱟᱫ ᱞᱮᱭᱟ 40 ᱡᱚᱱ ᱜᱟᱱ ᱢᱟᱹᱡᱷᱤ ᱯᱟᱨᱜᱟᱱᱟ ᱠᱚ᱾ ᱚᱱᱟᱛᱮ ᱱᱤᱛᱚᱜ ᱡᱷᱚᱛᱚ ᱦᱚᱲ ᱥᱟᱦᱟᱥ ᱞᱮ ᱮᱢ ᱠᱟᱫᱮᱭᱟ᱾ ᱟᱨ ᱱᱤᱛᱚᱜ ᱡᱩᱫᱤ ᱱᱚᱣᱟ ᱟᱹᱭᱤᱱ ᱛᱮ ᱵᱟᱠᱚ ᱤᱫᱤ ᱛᱟᱞᱮᱭᱟ, ᱛᱚ ᱠᱷᱟᱡ ᱡᱟᱦᱟᱸ ᱱᱤᱛᱚᱜ ᱱᱟᱦᱟᱜ ᱠᱚ ᱜᱚᱨᱚᱢᱮᱱ ᱛᱟᱞᱮᱭᱟ, ᱦᱩᱭᱮᱛᱚ ᱟᱸᱜᱼᱥᱟᱨ ᱦᱚᱸ ᱩᱰᱩᱠ ᱜᱮ ᱞᱟᱹᱠᱛᱤᱜ ᱠᱟᱱ ᱜᱮᱭᱟ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱠᱟᱛᱷᱟ ᱠᱷᱚᱱᱟᱜ ᱱᱚᱣᱟ ᱵᱟᱲᱟᱭᱚᱜ ᱠᱟᱱ ᱛᱟᱦᱮᱸᱫ, ᱢᱤᱫᱴᱤᱡ ᱵᱤᱧ ᱠᱟᱹᱴᱤᱡ ᱠᱟᱹᱴᱤᱡ ᱠᱷᱚᱱᱟᱜ ᱦᱟᱨᱟ ᱠᱟᱛᱮ ᱱᱤᱛᱚᱜ ᱥᱮᱬᱟᱭᱮᱱ ᱠᱷᱟᱱ ᱫᱚ ᱡᱟᱦᱟᱸ ᱞᱮᱠᱟ ᱯᱩᱨᱟᱹ ᱥᱚᱜᱟᱜ ᱠᱟᱱᱟ, ᱚᱱᱠᱟ ᱜᱮ ᱱᱚᱰᱮ ᱠᱷᱚᱱᱟᱜ ᱠᱟᱛᱷᱟ ᱠᱷᱚᱱᱟᱜ ᱵᱟᱲᱟᱭᱚᱜ ᱠᱟᱱᱟ, ᱢᱤᱫᱴᱤᱡ ᱱᱟᱛᱷᱚ ᱦᱟᱲᱟᱢ ᱛᱟᱦᱞᱟ ᱩᱱᱤ ᱱᱚᱣᱟ ᱡᱟᱭᱜᱟ ᱫᱚᱭ ᱠᱤᱨᱤᱧ ᱞᱮᱫ ᱛᱟᱦᱮᱸᱫ ᱟᱨ ᱢᱤᱫᱴᱤᱡ ᱢᱩᱥᱞᱟᱹ ᱦᱚᱲ ᱫᱚᱭ ᱫᱚᱦᱚ ᱞᱮᱫ ᱛᱟᱦᱮᱸᱫ᱾ ᱢᱮᱱᱠᱷᱟᱱ ᱩᱱᱤ ᱱᱤᱛᱚᱜ ᱚᱲᱟᱜ ᱫᱩᱣᱟᱹᱨ ᱯᱟᱠᱟ ᱵᱤᱞᱰᱤᱝ ᱠᱮᱜᱼᱟ, ᱯᱟᱠᱟ ᱵᱤᱞᱰᱤᱝ ᱠᱟᱛᱮ ᱱᱤᱛᱚᱜ ᱚᱱᱟ ᱡᱟᱭᱜᱟ ᱡᱟᱦᱟᱸ ᱛᱤᱱᱟᱹᱜ ᱡᱳᱨ ᱡᱚᱵᱚᱨ ᱫᱚᱠᱷᱚᱞᱮᱜᱼᱟ᱾ ᱯᱩᱱ ᱫᱷᱟᱣ ᱢᱚᱬᱮ ᱫᱷᱟᱣ ᱱᱚᱝᱠᱟ ᱠᱚ ᱰᱤᱜᱽᱨᱤ ᱠᱮᱫ ᱨᱮᱦᱚᱸ, ᱱᱚᱝᱠᱟ ᱠᱮᱥ ᱠᱟᱥ ᱠᱟᱛᱮ ᱨᱮᱦᱚᱸ, ᱢᱮᱱᱠᱷᱟᱱ ᱱᱤᱛᱚᱜ ᱟᱨᱦᱚᱸ ᱩᱱᱤ ᱚᱱᱟ ᱰᱤᱜᱽᱨᱤ ᱵᱟᱝ ᱢᱟᱱᱟᱣ ᱵᱟᱛᱟᱣ ᱠᱟᱛᱮ ᱟᱨᱦᱚᱸ ᱱᱤᱭᱟᱹ ᱫᱷᱟᱣ ᱟᱨᱦᱚᱸ ᱥᱴᱮ ᱚᱰᱟᱨ ᱟᱠᱟᱫᱼᱟ᱾ ᱚᱱᱟ ᱠᱷᱟᱹᱛᱤᱨ ᱛᱮᱦᱮᱧ ᱱᱚᱣᱟ ᱪᱟᱸᱫᱤᱯᱩᱨ ᱮᱨᱤᱭᱟ ᱨᱮᱱ ᱡᱟᱦᱟᱸ ᱛᱤᱱᱟᱹᱜ ᱜᱮ ᱢᱟᱹᱡᱷᱤ ᱠᱚ ᱛᱟᱦᱮᱸ ᱞᱮᱱᱟ, 24 ᱜᱚᱴᱟᱝ 25 ᱜᱚᱴᱟᱝ ᱢᱟᱹᱡᱷᱤ ᱛᱮᱦᱮᱧ ᱱᱚᱰᱮ ᱥᱮᱴᱮᱨ ᱠᱚ ᱛᱟᱦᱮᱸ ᱞᱮᱱᱟ᱾ ᱡᱟᱦᱟᱸ ᱞᱮᱠᱟᱛᱮ ᱱᱚᱣᱟ ᱡᱟᱭᱜᱟ ᱱᱩᱭ ᱟᱹᱫᱤᱵᱟᱹᱥᱤ ᱥᱟᱱᱛᱟᱲ ᱜᱟᱛᱟᱠ ᱨᱤᱱᱤᱡ ᱦᱚᱲ ᱢᱩᱥᱞᱟᱹ ᱴᱷᱮᱱ ᱠᱷᱚᱱ ᱠᱚ ᱵᱟᱧᱪᱟᱣᱮᱭᱟ ᱢᱮᱱᱛᱮ᱾ ᱢᱟ ᱛᱚᱵᱮ ᱠᱮᱢᱮᱨᱟᱢᱮᱱ ᱤᱥᱚᱨ ᱥᱟᱶ ᱤᱧ ᱥᱩᱵᱨᱚᱛ, ᱢᱟ ᱪᱟᱸᱫᱤᱯᱩᱨ ᱠᱷᱚᱱᱟᱜ ᱴᱨᱟᱭᱤᱵᱽ ᱴᱤᱵᱷᱤ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.